ᱡᱚᱦᱟᱨ ᱜᱮ ᱥᱟᱱᱟᱢ ᱠᱚ, ᱟᱨ ᱤᱧᱟᱹᱜ ᱱᱤᱭᱩ ᱤᱭᱩᱴᱩᱵᱽ ᱪᱮᱱᱮᱞ ᱨᱮ ᱟᱯᱮ ᱠᱚ ᱡᱚᱛᱚ ᱟᱛᱟᱝ ᱫᱟᱨᱟᱢ᱾ ᱛᱚ ᱱᱤᱛᱚᱜ ᱛᱤᱠᱤᱱ ᱠᱟᱱᱟ, ᱛᱚ ᱱᱤᱛᱚᱜ ᱵᱞᱚᱜ ᱤᱧ ᱥᱴᱟᱨᱴ ᱠᱟᱫᱟ᱾ ᱛᱚ ᱱᱚᱜᱼᱚᱭ ᱥᱟᱡᱽ ᱥᱟᱯᱲᱟᱣ ᱠᱟᱛᱮ ᱢᱤᱱᱟᱹᱧᱟ, ᱪᱮᱫᱟᱜ ᱥᱮ ᱛᱮᱦᱮᱧ ᱫᱚ ᱞᱚᱜᱚᱱ ᱞᱚᱜᱚᱱ ᱠᱟᱛᱮ ᱠᱤᱪᱷᱩ ᱜᱟᱱ ᱨᱤᱞᱥ ᱵᱮᱱᱟᱣ ᱦᱩᱭᱱᱟ᱾ ᱛᱚ ᱨᱤᱞᱥ ᱟᱹᱰᱤ ᱫᱤᱱ ᱠᱷᱚᱱᱟᱜ ᱵᱮᱱᱟᱣ ᱵᱟᱝ ᱦᱩᱭ ᱠᱟᱱᱟ᱾ ᱛᱚ ᱱᱤᱛᱚᱜ ᱨᱮᱸᱜᱮᱡ ᱠᱟᱫᱤᱧᱟ, ᱨᱮᱸᱜᱮᱡ ᱠᱟᱫᱤᱧᱟ, ᱱᱚᱜᱼᱚᱭ ᱦᱟᱛᱟᱣ ᱠᱟᱫᱟ ᱡᱚᱢᱟᱜ, ᱫᱟᱠᱟ ᱢᱮᱱᱟᱜ ᱛᱤᱧᱟ᱾ ᱟᱨ ᱩᱛᱩ ᱯᱮ ᱧᱮᱞ ᱛᱤᱧᱟ, ᱩᱛᱩ ᱫᱚ ᱦᱩᱭᱩᱜ ᱠᱟᱱᱟ ᱟᱹᱞᱩ ᱵᱷᱟᱡᱟ ᱨᱚᱦᱚᱲ ᱫᱟᱠᱟ ᱨᱮ᱾ ᱛᱚ ᱵᱮᱸᱜᱟᱲ ᱠᱚ ᱢᱮᱥᱟ ᱟᱠᱟᱫ ᱩᱛᱩ ᱨᱮ, ᱯᱷᱩᱞᱠᱚᱯᱤ, ᱟᱹᱞᱩ, ᱵᱮᱸᱜᱟᱲ, ᱵᱤᱞᱟᱹᱛᱤ᱾ ᱛᱚ ᱚᱱᱟ ᱪᱤᱠᱟᱹ ᱵᱟᱹᱧ ᱡᱚᱢ ᱮᱫᱟ, ᱵᱮᱴᱟ ᱤᱱᱯᱷᱮᱠᱥᱮᱱ ᱦᱩᱭᱩᱜ ᱠᱟᱱᱟ ᱵᱮᱸᱜᱟᱲ ᱡᱚᱢ ᱞᱮᱠᱷᱟᱱ, ᱵᱟᱝ ᱥᱟᱦᱟᱣ ᱠᱟᱱᱟ᱾ ᱛᱚ ᱫᱟᱠᱟᱧ ᱡᱚᱢ ᱞᱮᱜᱮ ᱜᱷᱤᱲᱤ ᱜᱮ, ᱛᱟᱨᱯᱚᱨᱮ ᱟᱯᱮ ᱥᱟᱞᱟᱜ ᱧᱟᱯᱟᱢ ᱠᱟᱱᱟ᱾ ᱛᱚ ᱪᱮᱫ ᱠᱚ ᱪᱤᱠᱟᱹ ᱦᱩᱭᱩᱜ ᱠᱟᱱᱟ ᱥᱟᱨᱟᱫᱤᱱ ᱟᱯᱮ ᱥᱟᱶ ᱛᱮ ᱥᱮᱭᱟᱨ ᱫᱤᱧ, ᱧᱮᱞ ᱯᱮ, ᱤᱱᱡᱚᱭ ᱛᱟᱵᱚᱱ ᱯᱮ᱾ ᱮ ᱵᱮᱴᱟ! ᱟᱨ ᱱᱩᱭ ᱵᱟᱹᱵᱩ ᱦᱤᱡᱩᱜ ᱠᱟᱱᱟᱭ ᱫᱟᱠᱟ ᱡᱚᱢ ᱞᱟᱹᱜᱤᱫ ᱛᱮ᱾ ᱫᱮᱞᱟ, ᱫᱮᱞᱟ, ᱥᱳᱱᱟ ᱵᱟᱵᱟ, ᱫᱮᱞᱟ᱾ ᱮᱭᱴᱟ᱾ ᱞᱟᱹᱭ ᱢᱮ, ᱤᱧ ᱠᱤᱪᱷᱩ ᱜᱟᱱ ᱨᱤᱞᱥ ᱵᱮᱱᱟᱣ ᱤᱧ, ᱯᱷᱳᱴᱳ ᱛᱩᱞᱟᱹᱣ ᱤᱧ, ᱦᱮᱸ ᱵᱮᱴᱟ᱾ ᱦᱟᱭ ᱠᱟᱠᱟ᱾ ᱧᱮᱞᱮ ᱯᱮ, ᱯᱟᱨᱚᱢᱮᱱᱟᱭ᱾ ᱮᱭᱴᱟ, ᱮᱭᱴᱟ᱾ ᱯᱟᱨᱚᱢᱮᱱᱟ, ᱫᱮᱞᱟ᱾ ᱫᱮᱞᱟ ᱯᱚ, ᱫᱮᱞᱟ᱾ ᱠᱟᱠᱟ ᱴᱷᱮᱡ ᱦᱮᱡ ᱮᱱᱟᱭ ᱜᱳ᱾ ᱤᱧ ᱫᱟᱠᱟ ᱱᱟᱜ ᱦᱟᱱᱛᱮᱧ ᱚᱪᱚᱜ ᱟᱠᱟᱫ ᱛᱤᱧᱟ, ᱵᱟᱠᱷᱟᱱ ᱧᱮᱞᱮ ᱠᱟᱱᱟ ᱯᱮ ᱫᱟᱠᱟ ᱥᱮᱱ ᱜᱮ ᱥᱮᱱᱚᱜ ᱠᱟᱱᱟᱭ᱾ ᱚᱡᱽᱞᱚᱛ ᱧᱮᱞᱮ ᱯᱮ, ᱚᱡᱽᱞᱚᱛ᱾ ᱫᱟᱠᱟ ᱡᱚᱢᱟᱭ, ᱫᱟᱠᱟ᱾ ᱫᱮᱞᱟ ᱞᱟᱝ ᱡᱚᱢᱟ᱾ ᱴᱷᱤᱠ ᱜᱮᱭᱟ, ᱡᱚᱢ ᱞᱮᱜᱮ ᱞᱤᱧ᱾ ᱯᱷᱨᱮᱱᱰᱥ, ᱡᱚᱢ ᱩᱴᱷᱟᱹᱣ ᱦᱩᱭᱱᱟ ᱟᱨ ᱵᱟᱹᱵᱩ ᱧᱮᱞᱮ ᱯᱮ ᱪᱤᱠᱟᱹᱭᱟ᱾ ᱩᱱᱤ ᱛᱚᱨᱟᱢ ᱵᱟᱜᱟᱭ ᱪᱟᱵᱟᱭᱮᱱᱟ, ᱵᱟᱜᱟᱭ ᱪᱟᱵᱟᱭᱮᱱᱟᱭ, ᱵᱟᱜᱟᱭ ᱪᱟᱵᱟᱭᱮᱱᱟᱭ᱾ ᱵᱟᱹᱵᱩ ᱨᱮ! ᱵᱟᱜᱟᱭᱮᱱᱟᱭ᱾ ᱟᱨ ᱵᱟᱭ ᱡᱚᱢᱟ ᱩᱱᱤ ᱫᱚ᱾ ᱵᱟᱵᱟᱭ ᱩᱱᱤ᱾ ᱯᱷᱨᱮᱱᱰᱥ, ᱨᱮᱰᱤᱢᱮᱰᱤ ᱦᱩᱭ ᱠᱟᱛᱮ ᱱᱤᱛᱚᱜ ᱨᱚᱜ ᱦᱩᱭᱩᱜ ᱠᱟᱱᱟ ᱠᱟᱱᱛᱷᱟ᱾ ᱠᱟᱱᱛᱷᱟᱧ ᱨᱚᱜ ᱞᱟᱹᱜᱤᱫ ᱛᱮᱦᱮᱧ ᱫᱚ᱾ ᱱᱚᱜᱼᱚᱭ ᱛᱚᱨᱟ ᱤᱧᱮ ᱨᱚᱜᱮᱫ ᱛᱟᱦᱮᱸᱫ᱾ ᱱᱚᱜᱼᱚᱭ ᱠᱚ ᱥᱩᱭ ᱠᱚ᱾ ᱠᱟᱱᱛᱷᱟᱧ ᱨᱚᱜ ᱞᱟᱹᱜᱤᱫᱼᱟ᱾ ᱵᱮᱴᱟ ᱚᱱᱛᱮ ᱪᱟᱞᱟᱣ ᱠᱟᱱᱟᱭ᱾ ᱱᱚᱛᱮ ᱨᱮ ᱢᱮᱱᱟᱭ ᱵᱮᱴᱟ ᱟᱨ ᱵᱟᱵᱟᱭᱳ ᱫᱩᱲᱩᱵ ᱠᱟᱱᱟ ᱠᱤᱱ᱾ ᱟᱨ ᱤᱧ ᱫᱚ ᱱᱚᱛᱮ ᱠᱟᱱᱛᱷᱟᱧ ᱨᱚᱜ ᱞᱟᱹᱜᱤᱫᱼᱟ᱾ ᱢᱟ ᱪᱟᱞᱟᱣ ᱠᱟᱱᱟᱭ ᱟᱨ ᱵᱟᱨᱭᱟ ᱥᱩᱭ ᱟᱹᱜᱩ, ᱱᱤᱭᱟᱹ ᱵᱟᱨᱭᱟ ᱜᱮᱭᱟ᱾ ᱟᱨ ᱵᱟᱨᱭᱟ ᱟᱹᱜᱩ ᱪᱟᱞᱟᱣ ᱠᱟᱱᱟᱭ᱾ ᱛᱚ ᱵᱟᱱᱟ ᱦᱚᱲ ᱛᱮᱞᱤᱧ ᱨᱚᱜᱟ, ᱜᱤᱲ ᱜᱤᱲ ᱦᱩᱭ ᱜᱚᱫᱚᱜᱼᱟ᱾ ᱢᱟ ᱥᱮᱨᱮᱧ ᱢᱮ, ᱢᱟ ᱥᱮᱨᱮᱧ ᱢᱮ᱾ ᱵᱟᱵᱟ, ᱩᱱᱤ ᱵᱟᱵᱟ, ᱩᱱᱤ ᱵᱟᱵᱟ, ᱩᱱᱤ ᱵᱟᱵᱟ᱾ ᱟᱡ ᱫᱚ ᱟᱡ ᱜᱮ ᱥᱟᱵᱟᱭ᱾ ᱵᱟᱹᱵᱩ ᱫᱚ ᱩᱱᱠᱩ ᱥᱤᱢᱮ ᱠᱚᱭᱚᱜ ᱟᱠᱟᱫ ᱠᱚᱣᱟ, ᱟᱫᱚ ᱵᱟᱭ ᱠᱚᱭᱚᱜᱟ ᱢᱳᱵᱟᱭᱤᱞ ᱨᱮ᱾ ᱟᱨ ᱛᱮᱦᱮᱧ ᱦᱚᱸ ᱥᱟᱹᱲᱤᱧ ᱦᱚᱨᱚᱜ ᱟᱠᱟᱫᱟ ᱯᱩᱨᱟᱹ ᱚᱲᱟᱜ ᱨᱮ᱾ ᱛᱚ ᱱᱟᱭᱴᱤ ᱥᱤᱞᱟᱹᱭ ᱞᱟᱹᱜᱤᱫ ᱛᱤᱧ ᱮᱢ ᱞᱟᱹᱜᱤᱫᱼᱟ᱾ ᱟᱢᱟᱜ ᱤᱭᱟᱹ᱾ ᱛᱚ ᱪᱮᱫᱠᱟ ᱧᱮᱞᱚᱜ ᱠᱟᱱᱟ ᱠᱚᱢᱮᱱᱴ ᱨᱮ ᱞᱟᱹᱭ ᱛᱟᱵᱚᱱ ᱯᱮ᱾ ᱚᱠᱟᱨᱮ? ᱥᱟᱹᱲᱤ ᱦᱚᱨᱚᱜ ᱠᱟᱛᱮ᱾ ᱦᱮᱸ? ᱛᱚ ᱚᱠᱟᱨᱮ? ᱚᱠᱟᱨᱮ? ᱱᱤᱛᱚᱜ ᱞᱩᱜᱽᱲᱤ ᱠᱚ ᱦᱟᱹᱨᱤᱧ ᱦᱮᱡ ᱟᱠᱟᱱᱟ, ᱛᱚ ᱵᱮᱴᱟ ᱦᱚᱸ ᱦᱮᱡ ᱟᱠᱟᱱᱟ, ᱧᱮᱞᱮᱭᱟ ᱯᱮ᱾ ᱚᱠᱟ ᱥᱮᱫ ᱥᱮᱱ ᱞᱮᱱᱟ ᱛᱟᱦᱞᱮ? ᱩᱱᱤ ᱫᱚ ᱦᱮᱞᱳ᱾ ᱚᱛ ᱨᱮ ᱠᱷᱮᱞᱮᱜᱼᱟ᱾ ᱛᱟᱦᱞᱮ ᱚᱠᱟ ᱥᱮᱫ ᱮᱢ ᱥᱮᱱ ᱞᱮᱱᱟ? ᱛᱚ ᱞᱩᱜᱽᱲᱤ ᱠᱚ ᱦᱟᱹᱨᱤᱧ ᱠᱟᱛᱮ ᱟᱨ ᱱᱩᱭ ᱧᱮᱞ ᱯᱮ ᱠᱷᱟᱱᱟᱜ ᱛᱮᱜᱮ ᱨᱟᱜ ᱮᱫᱟᱭ᱾ ᱵᱮᱨᱮᱫ ᱞᱟᱹᱜᱤᱫ ᱟᱭ ᱱᱩᱭ ᱫᱚ, ᱛᱟᱨ ᱢᱟᱱᱮ᱾ ᱟᱨ ᱤᱧ ᱟᱭᱳ ᱚᱱᱛᱮ ᱨᱮ ᱜᱮᱫ ᱮᱜᱼᱟᱭ ᱟᱹᱞᱩ ᱠᱚ᱾ ᱱᱚᱜᱼᱚ ᱱᱟ ᱞᱮ ᱩᱛᱩᱭᱟ ᱛᱮᱦᱮᱧ ᱫᱚ, ᱱᱚᱣᱟ ᱢᱚᱴᱚᱨ ᱟᱨ ᱟᱹᱞᱩ᱾ ᱤᱧ ᱟᱭᱳ ᱜᱮᱫ ᱫᱟᱭ, ᱜᱮᱫ ᱫᱟᱭ, ᱜᱮᱫ ᱫᱟᱭ᱾ ᱟᱨ ᱵᱮᱴᱟ ᱱᱚᱛᱮ ᱫᱚ ᱚᱡᱽ ᱫᱟᱭ, ᱚᱡᱽ ᱫᱟᱭ, ᱧᱮᱞ ᱯᱮ, ᱚᱡᱽ ᱫᱟᱭ᱾ ᱦᱳᱭ, ᱛᱮᱦᱮᱧᱟᱜ ᱵᱷᱤᱰᱤᱭᱳ ᱦᱚᱸ ᱡᱟᱦᱟᱸ ᱞᱮᱠᱟ ᱡᱩᱫᱤ ᱯᱮ ᱠᱩᱥᱤᱭᱟᱜ ᱠᱷᱟᱱ, ᱛᱟᱦᱞᱮ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱛᱮ ᱱᱤᱦᱟᱹᱛ ᱜᱮ ᱪᱟᱞᱟᱜ ᱛᱟᱵᱚᱱ ᱯᱮ᱾ ᱟᱨ ᱱᱤᱭᱩ ᱱᱤᱭᱩ ᱵᱷᱤᱰᱤᱭᱳ ᱟᱹᱜᱩᱭᱟᱞᱮ ᱟᱯᱮ ᱛᱟᱞᱟᱨᱮ, ᱯᱞᱤᱡᱽ ᱥᱟᱵᱥᱠᱨᱟᱭᱤᱵ ᱠᱟᱜ ᱛᱟᱵᱚᱱ ᱯᱮ ᱡᱟᱦᱟᱸ ᱞᱮᱠᱟ ᱜᱮ᱾ ᱟᱨ ᱥᱚᱸᱜᱮ ᱛᱟᱦᱮᱱ ᱛᱟᱵᱚᱱ ᱯᱮ, ᱥᱟᱯᱳᱨᱴ ᱠᱟᱵᱚᱱ ᱯᱮ᱾ ᱟᱨ ᱢᱟ ᱮᱱᱠᱷᱟᱱ ᱡᱚᱦᱟᱨ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾